ᱵᱚᱱ ᱵᱟᱲᱟᱭᱟ ᱵᱤᱨᱥᱟ ᱢᱩᱱᱰᱟ ᱛᱤᱠᱤᱱᱟᱜ ᱡᱟᱱᱟᱢ ᱪᱤᱛᱟᱹᱨ᱾ ᱩᱱᱠᱤᱱ ᱫᱚ 15 ᱱᱚᱵᱷᱮᱢᱵᱚᱨ 1875 ᱥᱟᱞ ᱨᱮ ᱪᱷᱳᱴᱟ ᱱᱟᱜᱽᱯᱩᱨ ᱨᱮᱭᱟᱜ ᱯᱩᱞᱤᱦᱟᱹᱴᱤ ᱟᱹᱛᱩ ᱨᱮᱠᱤᱱ ᱡᱟᱱᱟᱢ ᱞᱮᱱᱟ᱾ ᱩᱱᱠᱤᱱ ᱫᱚ ᱱᱟᱦᱟᱜ ᱡᱷᱟᱲᱠᱷᱚᱸᱰ, ᱵᱷᱟᱨᱚᱛ ᱨᱤᱱ ᱢᱩᱱᱰᱟ ᱡᱚᱱᱚᱡᱟᱹᱛᱤ ᱠᱷᱚᱱ ᱢᱤᱫ ᱢᱟᱨᱟᱝ ᱡᱚᱱᱚᱡᱟᱹᱛᱤ ᱯᱷᱩᱨᱜᱟᱹᱞ ᱞᱟᱦᱟᱭᱤᱡ, ᱫᱷᱚᱨᱚᱢ ᱜᱚᱢᱠᱮ ᱟᱨ ᱥᱟᱶᱛᱟ ᱥᱩᱫᱷᱟᱹᱨᱤᱡ ᱛᱟᱦᱮᱸ ᱠᱟᱱᱟ ᱠᱤᱱ᱾ ᱵᱤᱨᱥᱟ ᱢᱩᱱᱰᱟ ᱛᱤᱠᱤᱱᱟᱜ ᱫᱚ ᱵᱨᱤᱴᱤᱥ ᱟᱹᱭᱫᱟᱹᱨᱤ ᱟᱨ ᱯᱩᱭᱥᱟᱹ ᱫᱟᱱᱚ ᱠᱚ ᱮᱢᱟ ᱠᱚ ᱦᱚᱛᱮᱛᱮ ᱡᱚᱱᱚᱡᱟᱹᱛᱤ ᱦᱚᱲ ᱠᱚ ᱥᱚᱫᱚᱨ ᱨᱮᱭᱟᱜ ᱟᱹᱰᱤ ᱠᱮᱴᱮᱡ ᱵᱤᱨᱳᱫᱷ ᱞᱮᱫᱼᱟ ᱠᱤᱱ᱾ ᱩᱱᱠᱤᱱ ᱫᱚ ᱩᱞᱜᱩᱞᱟᱱ ᱢᱟᱨᱟᱝ ᱫᱟᱲᱮ ᱧᱩᱛᱩᱢ ᱛᱮ ᱵᱟᱲᱟᱭ ᱟᱠᱟᱱ ᱢᱤᱫ ᱫᱟᱲᱮᱭᱟᱱ ᱞᱟᱹᱲᱦᱟᱹᱭ ᱨᱮᱭᱟᱜ ᱟᱹᱭᱩᱨ ᱞᱮᱫᱼᱟ ᱠᱤᱱ, ᱡᱟᱦᱟᱸ ᱫᱚ ᱵᱤᱪᱟᱹᱨ ᱨᱮᱭᱟᱜ ᱦᱚᱠ ᱟᱨ ᱡᱚᱵᱚᱨᱟᱱ ᱠᱟᱹᱢᱤ ᱪᱟᱵᱟ ᱨᱮᱭᱟᱜ ᱫᱟᱹᱵᱤ ᱞᱮᱫᱼᱟ ᱠᱤᱱ᱾ ᱵᱤᱨᱥᱟ ᱢᱩᱱᱰᱟ ᱛᱤᱠᱤᱱ ᱦᱚᱸ ᱱᱚᱣᱟ ᱡᱤᱵᱚᱱ ᱥᱮᱪᱮᱫ ᱟᱨ ᱢᱤᱫᱴᱟᱝ ᱛᱮ ᱞᱟᱦᱟ ᱪᱟᱞᱟᱣ ᱠᱟᱛᱮ ᱡᱚᱱᱚᱡᱟᱹᱛᱤ ᱥᱚᱢᱟᱡᱽ ᱨᱮ ᱥᱩᱫᱷᱨᱟᱹᱣ ᱞᱟᱹᱜᱤᱫ ᱠᱤᱱ ᱠᱟᱹᱢᱤ ᱞᱮᱫᱼᱟ᱾ ᱩᱱᱠᱤᱱ ᱫᱚ ᱵᱨᱤᱴᱤᱥ ᱠᱚ ᱟᱨᱮᱥᱴ ᱠᱮᱫ ᱠᱤᱱᱟ ᱟᱨ ᱟᱹᱰᱤ ᱠᱟᱹᱴᱤᱡ ᱩᱢᱮᱨ ᱨᱮ 9 ᱡᱩᱱ 1905 ᱨᱮ ᱨᱟᱺᱪᱤ ᱡᱮᱞ ᱨᱮ ᱵᱚᱸᱜᱟ ᱛᱟᱞᱟᱭᱮᱱᱟ ᱠᱤᱱ᱾ ᱡᱩᱫᱤ ᱦᱚᱸ ᱩᱱᱠᱤᱱᱟᱜ ᱡᱤᱭᱚᱱ ᱠᱷᱟᱴᱚ ᱜᱮ ᱛᱟᱦᱮᱸ ᱠᱟᱱᱟ, ᱵᱤᱨᱥᱟ ᱢᱩᱱᱰᱟ ᱛᱤᱠᱤᱱ ᱫᱚ ᱥᱟᱦᱟᱥ ᱟᱨ ᱵᱤᱨᱳᱫᱷ ᱨᱮᱭᱟᱜ ᱪᱤᱱᱦᱟᱹ ᱢᱮᱱᱛᱮ ᱠᱤᱱ ᱛᱟᱦᱮᱸᱭᱮᱱᱟ᱾